चतरा जिले से एक बेहद शर्मनाक खबर सामने आई है। यहाँ एक अनुसूचित जाति प्राथमिक आवासीय विद्यालय की तीसरी कक्षा की छात्रा के गर्भवती होने की पुष्टि हुई है। हॉस्टल की सुरक्षा और प्रशासन पर बड़े सवालिया निशान खड़े हो गए हैं। घटना का खुलासा तब हुआ, जब छात्रा बुधवार शाम हॉस्टल से भागकर अपने घर पहुंची। ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚᱵᱚᱱ ᱜᱟᱯᱟᱞᱢᱟᱨᱟᱜᱼᱟ ᱡᱷᱟᱲᱠᱷᱚᱸᱰ ᱨᱮ ᱢᱤᱫ ᱜᱷᱚᱴᱚᱱᱟ ᱜᱷᱚᱴᱟᱣ ᱟᱠᱟᱱᱟ᱾ 3 ᱥᱟᱞ ᱨᱮᱱ ᱠᱩᱲᱤ ᱜᱤᱫᱽᱨᱟᱹ, ᱢᱟᱱᱮ 3 ᱵᱚᱪᱷᱚᱨ ᱨᱮᱱ ᱠᱩᱲᱤ ᱜᱤᱫᱽᱨᱟᱹ ᱯᱨᱮᱜᱱᱮᱱᱴ ᱟᱠᱟᱱᱟᱭ, ᱦᱮᱸ ᱥᱮ᱾ ᱛᱚ ᱱᱚᱣᱟ ᱠᱚ ᱵᱟᱨᱮ ᱛᱮᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ चतरा जिले से एक बेहद शर्मनाक खबर सामने आई है। यहाँ एक अनुसूचित जाति प्राथमिक आवासीय विद्यालय की तीसरी कक्षा की छात्रा के गर्भवती होने की पुष्टि हुई है। हॉस्टल की सुरक्षा और प्रशासन पर बड़े सवालिया निशान खड़े हो गए हैं। घटना का खुलासा तब हुआ, जब छात्रा बुधवार शाम हॉस्टल से भागकर अपने घर पहुंची। शाम से ही वो यहाँ पर पदस्थापित हो जाएंगे तत्काल काम करने के लिए। आप तो स्कूल को कई बार विजिट किए हैं। इस स्कूल को कई बार विजिट किए हैं और हमने कई बार रसोइया और गार्ड और सभी शिक्षकों के बारे में भी हमने प्रधानाध्यापक जी से बात रखी थी। उन्होंने कहा कि साफ सफाई करेंगे और बाकी जो कमियां हैं उनको विभाग को लिखने की बात भी कही गई थी। हम लोगों के द्वारा जो स्कूल है, जो प्रधानाध्यापक का जो रूम है, उसमें टीवी रखा हुआ था और बच्चियां उस रूम में, प्रधानाध्यापक के रूम में बैठ करके टीवी देखना और उनको वहाँ इजाज़त देना, ये थोड़ा अटपटा सा महसूस हुआ था। तो हमने उनको सलाह दी थी कि आप ऐसा ना करेंगे, अब इसे आप सुधार में लाएं, बच्चियों को पढ़ाई में ध्यान दें। तो ये सारी बात उनको सजेस्ट किया गया था। तो यही सब मामला है आगे। ᱛᱚ ᱠᱟᱛᱷᱟ ᱦᱩᱭᱩᱜ ᱠᱟᱱᱟ ᱱᱤᱭᱟᱹ, ᱩᱱᱤ ᱠᱩᱲᱤ ᱜᱤᱫᱽᱨᱟᱹ ᱫᱚ ᱦᱳᱥᱴᱮᱞ ᱨᱮ ᱛᱟᱦᱮᱱ ᱠᱟᱱ ᱛᱟᱦᱮᱸ᱾ ᱦᱳᱥᱴᱮᱞ ᱨᱮ ᱛᱟᱦᱮᱱ ᱠᱟᱱ ᱛᱟᱦᱮᱸ ᱠᱷᱟᱱ ᱚᱲᱟᱜ ᱮ ᱵᱟᱜᱟᱣᱱᱟ᱾ ᱚᱲᱟᱜ ᱮ ᱵᱟᱜᱟᱣᱮᱱ ᱠᱷᱟᱱ ᱫᱚ ᱟᱫᱚ ᱟᱡ ᱨᱮᱱ ᱟᱭᱳᱼᱵᱟᱵᱟ ᱠᱚ ᱢᱮᱱ ᱮᱫᱟ, ᱪᱤᱠᱟᱹᱛᱮ ᱱᱩᱭ ᱜᱤᱫᱽᱨᱟᱹ ᱫᱚ ᱞᱟᱡ ᱯᱷᱩᱞᱟᱹᱜ ᱠᱟᱱ ᱛᱟᱭᱟ? ᱩᱱ ᱥᱚᱢᱚᱭ ᱩᱱᱤ ᱜᱤᱫᱽᱨᱟᱹ ᱫᱚ ᱪᱮᱠᱟᱯ ᱠᱚ ᱤᱫᱤ ᱠᱮᱫᱮᱭᱟ ᱰᱟᱠᱛᱟᱨ ᱚᱲᱟᱜ᱾ ᱰᱟᱠᱛᱟᱨ ᱚᱲᱟᱜ ᱴᱷᱮᱱ ᱠᱚ ᱪᱮᱠᱟᱯ ᱠᱮᱫ ᱠᱷᱟᱱ ᱟᱫᱚ ᱠᱚ ᱵᱩᱡᱽ ᱧᱟᱢ ᱠᱮᱫᱟ ᱡᱮ ᱱᱩᱭ ᱫᱚ ᱯᱨᱮᱜᱱᱮᱱᱴ ᱠᱟᱱᱟᱭ᱾ 3 ᱵᱚᱪᱷᱚᱨ ᱨᱮᱱ ᱠᱩᱲᱤ ᱜᱤᱫᱽᱨᱟᱹᱭ ᱯᱨᱮᱜᱱᱮᱱᱴ ᱠᱟᱱᱟ, ᱦᱮᱸ ᱥᱮ᱾ ᱛᱟᱦᱚᱞᱮ ᱪᱤᱠᱟᱹ ᱠᱟᱛᱮ ᱯᱨᱮᱜᱱᱮᱱᱴ ᱠᱟᱱᱟ? ᱩᱱᱤ ᱠᱩᱲᱤ ᱜᱤᱫᱽᱨᱟᱹ ᱫᱚ ᱦᱳᱥᱴᱮᱞ ᱨᱮ ᱛᱟᱦᱮᱱ ᱛᱟᱦᱮᱸ, ᱦᱮᱸ ᱥᱮ᱾ ᱟᱨ ᱩᱱᱤ ᱠᱩᱲᱤ ᱜᱤᱫᱽᱨᱟᱹ ᱫᱚ ᱡᱟᱦᱟᱸᱭ ᱟᱠᱚᱨᱮᱱ ᱢᱟᱥᱴᱟᱨ ᱠᱟᱱᱟᱭ, ᱩᱱᱤ ᱢᱟᱥᱴᱟᱨᱟᱜ ᱚᱲᱟᱜ ᱫᱤᱱ ᱦᱤᱞᱳᱜ ᱴᱤᱵᱷᱤ ᱧᱮᱞᱮ ᱥᱮᱱᱚᱜ ᱠᱟᱱ ᱛᱟᱦᱮᱸᱫ᱾ ᱛᱟᱦᱚᱞᱮ ᱩᱱ ᱚᱠᱛᱚ ᱨᱮ ᱩᱱᱤ ᱢᱟᱥᱴᱟᱨ ᱫᱚ ᱚᱱᱟ ᱥᱩᱡᱳᱜᱽ ᱨᱮ ᱯᱷᱟᱭᱫᱟᱭ ᱞᱩᱴᱮᱫ ᱛᱟᱦᱮᱸᱫ᱾ ᱛᱟᱦᱚᱞᱮ ᱵᱚᱱ ᱵᱩᱡᱽ ᱫᱟᱲᱮᱭᱟᱜ ᱠᱟᱱᱟ, ᱱᱤᱛᱚᱜ ᱠᱚ ᱠᱩᱲᱤ ᱜᱤᱫᱟᱹᱨ ᱡᱟᱱᱟᱢ ᱢᱟᱱᱮ ᱟᱹᱰᱤ ᱜᱮ ᱠᱚᱴᱷᱤᱱᱟ, ᱦᱮᱸ ᱥᱮ᱾ ᱠᱩᱲᱤ ᱜᱤᱫᱽᱨᱟᱹ ᱛᱤᱱᱟᱹᱜ ᱥᱮᱵᱽ ᱨᱮ ᱫᱚᱦᱚ ᱠᱟᱠᱚ ᱞᱟᱹᱠᱛᱤ ᱠᱟᱱ ᱛᱟᱵᱚᱱᱟ, ᱠᱟᱹᱴᱤᱡ ᱠᱷᱚᱱ ᱫᱷᱮᱭᱟᱱ ᱨᱮ ᱫᱚᱦᱚᱭᱮ ᱦᱩᱭᱩᱜᱼᱟ᱾ ᱪᱮᱫ ᱮ ᱪᱤᱠᱟᱹᱭᱮᱫᱟ ᱵᱟᱭ ᱪᱤᱠᱟᱹᱭᱮᱫᱟ, ᱥᱟᱱᱟᱢ ᱠᱤᱪᱷᱩ ᱨᱮ ᱫᱷᱮᱭᱟᱱ ᱫᱚᱦᱚᱭᱮ ᱦᱩᱭᱩᱜᱼᱟ᱾ ᱥᱮᱵᱽ ᱵᱟᱹᱱᱩᱭᱟ, ᱠᱩᱲᱤ ᱜᱤᱫᱽᱨᱟᱹᱭ ᱡᱟᱱᱟᱢ ᱟᱠᱟᱱᱟ ᱢᱟᱱᱮ ᱥᱮᱵᱽ ᱫᱚ ᱵᱟᱹᱱᱩᱭᱟ᱾ ᱛᱤᱱᱟᱹᱜ ᱨᱚᱠᱚᱢ ᱵᱟᱫᱷᱟ ᱵᱤᱯᱚᱫ ᱦᱤᱡᱩᱜᱼᱟ᱾ ᱡᱟᱦᱟᱸ ᱛᱤᱱᱟᱹᱜ ᱱᱤᱛᱚᱜ ᱠᱩᱲᱤ ᱜᱤᱫᱽᱨᱟᱹ ᱠᱚᱯᱮ ᱡᱟᱱᱟᱢᱮᱫ ᱠᱚ ᱛᱟᱵᱚᱱᱟ ᱥᱮ ᱠᱩᱲᱤ ᱜᱤᱫᱽᱨᱟᱹ ᱠᱚ ᱢᱮᱱᱟᱜ ᱠᱚᱣᱟ, ᱥᱟᱱᱟᱢ ᱦᱚᱲ ᱜᱮ ᱥᱚᱛᱚᱨᱠᱚ ᱨᱮ ᱫᱚᱦᱚ ᱠᱚ ᱛᱟᱵᱚᱱ ᱯᱮ ᱟᱨ ᱥᱚᱛᱚᱨᱠᱚ ᱛᱟᱵᱚᱱ ᱯᱮ ᱠᱩᱲᱤ ᱜᱤᱫᱟᱹᱨ ᱠᱚ᱾ ᱦᱮᱸ, ᱡᱩᱫᱤ ᱵᱟᱝᱯᱮ ᱪᱮᱸᱜᱷᱟ ᱪᱮᱴᱷᱟᱜᱼᱟ, ᱧᱮᱞ ᱜᱮᱭᱟ ᱯᱮ ᱛᱚ ᱫᱤᱥᱚᱢ ᱨᱮᱱᱟᱜ ᱦᱟᱞᱟᱛ ᱪᱮᱫ ᱞᱮᱠᱟ ᱠᱚ ᱛᱮᱭᱟᱨ ᱟᱠᱟᱱᱟ ᱢᱟᱹᱱᱢᱤ ᱠᱚ, ᱦᱮᱸ ᱥᱮ ᱵᱟᱝ? ᱛᱚ ᱚᱱᱟ ᱠᱷᱟᱹᱛᱤᱨ ᱤᱧ ᱢᱮᱱᱟ, ᱪᱮᱸᱜᱷᱟ ᱨᱮ ᱪᱮᱴᱷᱟ ᱨᱮ ᱛᱟᱦᱮᱱ ᱛᱟᱵᱚᱱ ᱯᱮ, ᱥᱚᱛᱚᱨᱠᱚ ᱨᱮ ᱛᱟᱦᱮᱱ ᱛᱟᱵᱚᱱ ᱯᱮ ᱟᱨ ᱥᱚᱛᱚᱨᱠᱚ ᱨᱮ ᱫᱚᱦᱚ ᱠᱚ ᱛᱟᱵᱚᱱ ᱯᱮ ᱜᱤᱫᱽᱨᱟᱹ ᱠᱚ, ᱠᱩᱲᱤ ᱜᱤᱫᱽᱨᱟᱹ ᱠᱚ, ᱦᱮᱸ ᱥᱮ? ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱛᱟᱦᱮᱸ ᱠᱟᱱᱟ, ᱪᱚᱞᱚ ᱛᱚᱵᱮ ᱥᱟᱱᱟᱢ ᱠᱚ ᱴᱷᱮᱱ ᱥᱟᱨ ᱜᱚᱰ ᱡᱚᱦᱟᱨ᱾